ᱟᱪᱪᱷᱮ ᱱᱮᱛᱟ ᱱᱟᱦᱤ, 400 ᱯᱟᱨ ᱪᱟᱦᱤᱭᱮ᱾ ᱛᱚ ᱜᱟᱛᱮ ᱠᱚ, ᱱᱚᱣᱟ ᱛᱷᱟᱢᱵᱱᱮᱞ ᱨᱮᱯᱮ ᱧᱮᱞ ᱠᱮᱫ ᱛᱟᱵᱚᱱᱟ ᱡᱮ ᱟᱪᱪᱷᱮ ᱱᱮᱛᱟ ᱱᱟᱦᱤ, 400 ᱯᱟᱨ ᱪᱟᱦᱤᱭᱮ᱾ ᱥᱟᱱᱛᱟᱞᱤ ᱛᱮᱵᱚᱱ ᱢᱮᱱ ᱞᱮᱠᱷᱟᱡ ᱟᱵᱚ ᱟᱹᱫᱤᱵᱟᱹᱥᱤ ᱯᱟᱹᱨᱥᱤ ᱛᱮ, ᱥᱟᱱᱛᱟᱞᱤ ᱯᱟᱹᱨᱥᱤ ᱛᱮ, ᱡᱮ ᱢᱚᱡᱽ ᱱᱮᱛᱟ ᱫᱚ ᱵᱟᱝ ᱫᱚᱨᱠᱟᱨᱚᱜ ᱠᱟᱱᱟ, ᱢᱚᱡᱽ ᱞᱤᱰᱟᱨ ᱫᱚ ᱵᱟᱝ ᱫᱚᱨᱠᱟᱨᱚᱜ ᱠᱟᱱᱟ, 400 ᱯᱟᱨ ᱫᱚᱨᱠᱟᱨᱚᱜ ᱠᱟᱱᱟ, 400 ᱯᱟᱨᱚᱢ ᱫᱚᱨᱠᱟᱨᱚᱜ ᱠᱟᱱᱟ᱾ ᱛᱚᱵᱮ ᱱᱚᱣᱟ ᱠᱟᱛᱷᱟ ᱫᱚ ᱚᱠᱚᱭ ᱢᱮᱱᱮᱜᱼᱟ ᱟᱨ ᱪᱮᱫᱟᱜ ᱮ ᱢᱮᱱᱮᱜᱼᱟ ᱟᱨ ᱚᱠᱟ ᱨᱮᱠᱚ ᱢᱮᱱ ᱠᱮᱜᱼᱟ ᱥᱮ ᱪᱮᱫ ᱠᱷᱟᱹᱛᱤᱨ ᱤᱧ ᱚᱞ ᱠᱮᱜᱼᱟ ᱛᱷᱟᱢᱵᱱᱮᱞ ᱨᱮ? ᱛᱚ ᱱᱚᱣᱟ ᱞᱟᱹᱜᱤᱫ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱟᱨ ᱡᱩᱫᱤ ᱯᱩᱨᱟᱹ ᱵᱷᱤᱰᱤᱭᱳ ᱵᱟᱯᱮ ᱧᱮᱞ ᱛᱟᱵᱚᱱᱟ, ᱛᱚᱵᱮ ᱦᱟᱸᱜ ᱵᱟᱯᱮ ᱵᱩᱡᱷᱟᱹᱣ ᱧᱟᱢ ᱫᱟᱲᱮᱭᱟᱜᱼᱟ ᱡᱮ ᱪᱮᱫ ᱵᱚᱱ ᱜᱟᱞᱢᱟᱨᱟᱣᱟ ᱱᱚᱣᱟ ᱨᱮ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱤᱧ ᱱᱤᱛᱚᱜ ᱢᱤᱱᱟᱹᱧᱟ ᱫᱷᱟᱱᱵᱟᱫᱽ ᱡᱮᱞᱟ ᱨᱮ, ᱵᱷᱟᱨᱚᱛ ᱫᱤᱥᱚᱢ ᱨᱮᱱᱟᱜ ᱱᱚᱣᱟ ᱡᱷᱟᱲᱠᱷᱚᱸᱰ ᱯᱚᱱᱚᱛ ᱨᱮᱱᱟᱜ ᱫᱷᱟᱱᱵᱟᱫᱽ ᱡᱮᱞᱟ ᱨᱮ ᱢᱤᱱᱟᱹᱧᱟ᱾ ᱟᱨ ᱱᱚᱰᱮ ᱫᱚ ᱦᱚᱞᱟᱧ ᱦᱮᱡ ᱟᱠᱟᱱᱟ᱾ ᱟᱨ ᱡᱮᱢᱚᱱᱤᱧ ᱞᱟᱹᱭ ᱟᱠᱟᱫ ᱯᱮᱭᱟ ᱡᱮ ᱟᱞᱮ ᱦᱟᱸᱜ ᱥᱚᱨᱴ ᱯᱷᱤᱞᱢ ᱞᱮ ᱥᱩᱴ ᱛᱟᱦᱮᱱᱟ, ᱡᱚ ᱥᱚᱢᱟᱡᱽ ᱡᱟᱜᱽᱨᱩᱠ ᱞᱟᱹᱜᱤᱫ ᱥᱮ ᱡᱟᱜᱟᱣ ᱞᱟᱹᱜᱤᱫ ᱛᱮ, ᱵᱷᱟᱹᱜᱤ ᱵᱷᱟᱹᱜᱤ ᱠᱟᱛᱷᱟ ᱯᱟᱥᱱᱟᱣ ᱞᱟᱹᱜᱤᱫ ᱛᱮ᱾ ᱟᱨ ᱛᱷᱚᱲᱟ ᱫᱤᱱ ᱞᱟᱦᱟ ᱯᱮ ᱧᱮᱞ ᱠᱮᱫ ᱛᱟᱵᱚᱱᱟ ᱡᱟᱦᱟᱸ ᱫᱚ ᱥᱚᱨᱴ ᱯᱷᱤᱞᱢ ᱥᱩᱴ ᱦᱩᱭ ᱞᱮᱱᱟ ᱱᱳᱴ ᱛᱮ ᱵᱷᱳᱴ᱾ ᱛᱚ ᱚᱱᱠᱟᱜᱮ ᱟᱨᱦᱚᱸ ᱚᱱᱠᱟᱜᱮ ᱥᱩᱴ ᱦᱩᱭᱩᱜ ᱠᱟᱱᱟ᱾ ᱛᱚ ᱚᱱᱟ ᱞᱟᱹᱜᱤᱫ ᱱᱚᱛᱮᱧ ᱦᱮᱡ ᱟᱠᱟᱱᱟ᱾ ᱛᱚ ᱱᱚᱛᱮ ᱫᱚ ᱦᱟᱸᱜ ᱞᱳᱠᱥᱚᱵᱷᱟ ᱪᱩᱱᱟᱣ ᱫᱚ, MP election ᱫᱚ ᱯᱟᱨᱚᱢᱮᱱᱟ᱾ ᱱᱚᱛᱮ ᱫᱚ 25 ᱢᱮ ᱦᱤᱞᱳᱜ ᱛᱟᱦᱮᱸ ᱠᱟᱱᱟ ᱱᱚᱛᱮ ᱞᱳᱠᱥᱚᱵᱷᱟ ᱪᱩᱱᱟᱣ ᱫᱚ᱾ ᱟᱨ ᱤᱧ ᱡᱟᱦᱟᱸ ᱴᱷᱮᱡ ᱢᱤᱱᱟᱹᱧᱟ, ᱱᱚᱣᱟ ᱫᱚ ᱜᱤᱨᱤᱰᱤ ᱞᱳᱠᱥᱚᱵᱷᱟ ᱪᱷᱮᱛᱨᱚ ᱛᱟᱞᱟᱨᱮ ᱦᱤᱡᱩᱜ ᱠᱟᱱᱟ᱾ ᱟᱨ ᱚᱸᱰᱮ ᱠᱷᱚᱱᱟᱜ ᱫᱚ ᱟᱯᱮ ᱯᱮ ᱵᱟᱲᱟᱭ ᱜᱮᱭᱟ, ᱜᱤᱨᱤᱰᱤ ᱞᱳᱠᱥᱚᱵᱷᱟ ᱪᱷᱮᱛᱨᱚ ᱠᱷᱚᱱᱟᱜ ᱫᱚ ᱡᱚᱭᱨᱟᱢ ᱢᱟᱦᱟᱛᱚᱭ ᱛᱤᱸᱜᱩ ᱠᱟᱱ ᱛᱟᱦᱮᱱᱟ JBKSS ᱠᱷᱚᱡ, JLKM party ᱠᱷᱚᱱᱟᱜ, ᱡᱟᱦᱟᱸ ᱱᱟᱣᱟ ᱱᱟᱣᱟ ᱜᱮ ᱯᱟᱨᱴᱤ ᱠᱚ ᱵᱮᱱᱟᱣ ᱠᱟᱜᱼᱟ ᱟᱨ ᱪᱩᱱᱟᱣ ᱪᱤᱱᱦᱟᱹ ᱚᱱᱟᱛᱮ ᱵᱟᱠᱚ ᱧᱟᱢ ᱠᱟᱜᱼᱟ᱾ ᱟᱨ ᱚᱱᱟ ᱥᱟᱶᱛᱮ ᱡᱟᱦᱟᱸ ᱡᱷᱟᱲᱠᱷᱚᱸᱰ ᱢᱩᱠᱛᱤ ᱢᱳᱨᱪᱟ ᱠᱷᱚᱡ ᱢᱚᱛᱷᱩᱨᱟ ᱯᱨᱚᱥᱟᱫᱽ ᱢᱟᱦᱟᱛᱚᱭ ᱛᱤᱸᱜᱩ ᱠᱟᱱ ᱛᱟᱦᱮᱱᱟ, ᱟᱨ ᱵᱷᱟᱨᱚᱛᱤᱭᱚ ᱡᱚᱱᱚᱛᱟ ᱯᱟᱨᱴᱤ ᱠᱷᱚᱱ CP Chaudhary ᱛᱤᱸᱜᱩ ᱠᱟᱱ ᱛᱟᱦᱮᱱᱟ, ᱪᱚᱱᱫᱨᱚ ᱯᱨᱚᱠᱟᱥ ᱪᱳᱣᱫᱷᱩᱨᱤ᱾ ᱟᱨ ᱱᱚᱰᱮ ᱠᱷᱚᱱ ᱜᱮ ᱦᱟᱸᱜ ᱥᱤᱢᱟᱹ ᱢᱮᱱᱟᱜᱼᱟ, ᱛᱷᱚᱲᱟ ᱜᱟᱱ ᱥᱟᱺᱜᱤᱧ ᱨᱮ, ᱱᱟᱥᱮᱱᱟᱜ ᱥᱟᱺᱜᱤᱧ ᱨᱮᱜᱮ, 1 ᱠᱤᱞᱳᱢᱤᱴᱟᱨ ᱦᱚᱸ ᱵᱟᱝ ᱦᱩᱭᱩᱜᱼᱟ᱾ ᱚᱸᱰᱮ ᱠᱷᱚᱱ ᱫᱚ ᱦᱟᱸᱜ ᱟᱨᱦᱚᱸ ᱫᱷᱟᱱᱵᱟᱫᱽ ᱞᱳᱠᱥᱚᱵᱷᱟ ᱪᱷᱮᱛᱨᱚ ᱠᱟᱱᱟ, ᱡᱟᱦᱟᱸ ᱨᱮ ᱚᱱᱩᱯᱚᱢᱟ ᱥᱤᱝ ᱠᱚᱝᱜᱨᱮᱥ ᱠᱷᱚᱱᱮ ᱛᱤᱸᱜᱩ ᱟᱠᱟᱱ ᱛᱟᱦᱮᱱᱟ᱾ ᱟᱨ ᱱᱚᱣᱟ BJP ᱠᱷᱚᱱ ᱫᱚ ᱦᱟᱸᱜ ᱩᱱᱤ ᱛᱤᱸᱜᱩ ᱠᱟᱱ ᱛᱟᱦᱮᱸᱫ ᱰᱷᱩᱞᱩ ᱢᱟᱦᱟᱛᱚ᱾ ᱚᱱᱠᱟᱜᱮ ᱡᱟᱦᱟᱸ ᱡᱚᱭᱨᱟᱢ ᱢᱟᱦᱟᱛᱚᱣᱟᱜ ᱯᱟᱨᱴᱤ, ᱚᱱᱟ ᱠᱷᱚᱱ ᱫᱚ ᱮᱠᱞᱟᱠ ᱟᱱᱥᱟᱨᱤ᱾ ᱛᱚᱵᱮ ᱡᱟᱦᱟᱸ ᱱᱚᱣᱟ ᱮᱨᱤᱭᱟ ᱨᱮ ᱢᱮᱱᱟᱜᱼᱟ, ᱚᱸᱰᱮ ᱜᱮ ᱢᱤᱫᱴᱮᱱ ᱦᱟᱹᱠᱩᱭ ᱟᱹᱠᱷᱨᱤᱧ ᱠᱚᱣᱟ ᱢᱤᱫᱴᱮᱱ ᱢᱳᱲ ᱨᱮ᱾ ᱛᱚ ᱩᱱᱤᱧ ᱠᱩᱞᱤᱭᱮᱫᱮ ᱠᱟᱱ ᱛᱟᱦᱮᱸᱫ ᱱᱚᱛᱮ ᱡᱮ ᱤᱞᱮᱠᱥᱚᱱ ᱨᱮᱱᱟᱜ ᱢᱟᱦᱚᱞ ᱪᱮᱫ, ᱚᱠᱚᱭᱴᱟᱜ ᱠᱚ ᱡᱤᱛᱟᱹᱜ ᱠᱟᱱᱟ ᱟᱨ ᱵᱟᱠᱚ ᱡᱤᱛᱟᱹᱜ ᱠᱟᱱᱟ᱾ ᱩᱱᱤ ᱛᱩᱨᱟᱹᱱᱛᱮ ᱢᱮᱱ ᱜᱚᱫ ᱠᱮᱜᱼᱟ, ᱫᱤᱠᱩ ᱠᱮᱜᱼᱟᱭ, "ᱚᱠᱚᱭ ᱡᱤᱛᱟᱹᱜᱼᱟ? ᱟᱨ ᱢᱳᱫᱤ ᱡᱤᱛᱟᱹᱜᱼᱟ, ᱢᱳᱫᱤ ᱜᱮᱞᱮ, ᱟᱯᱮ ᱢᱳᱫᱤ ᱜᱮᱯᱮ ᱮᱢ ᱠᱟᱫᱮᱭᱟ?" ᱢᱮᱱᱫᱟ, "ᱦᱮᱸ, ᱢᱳᱫᱤ ᱜᱮᱞᱮ ᱮᱢ ᱠᱟᱫᱮᱭᱟ᱾" ᱟᱫᱚᱧ ᱢᱮᱛᱟᱭ ᱠᱟᱱᱟ ᱪᱮᱫ, ᱡᱮ ᱢᱤᱫᱴᱮᱱ ᱟᱹᱰᱤ ᱵᱮᱥ ᱱᱮᱛᱟ ᱱᱚᱛᱮ ᱩᱰᱩᱠ ᱟᱠᱟᱱᱟ, ᱩᱱᱤ ᱫᱚ ᱵᱟᱯᱮ ᱮᱢᱟᱫᱮᱭᱟ? ᱟᱫᱚᱭ ᱢᱮᱱᱫᱟ, ᱩᱱᱤ ᱫᱚ ᱪᱮᱫᱟᱜ ᱞᱮ ᱮᱢᱟᱭᱟ? ᱱᱚᱰᱮ ᱫᱚ ᱢᱚᱡᱽ ᱱᱮᱛᱟ ᱫᱚ ᱵᱟᱝ ᱫᱚᱨᱠᱟᱨᱚᱜ ᱠᱟᱱᱟ, ᱱᱚᱰᱮ ᱫᱚ 400 ᱯᱟᱨ ᱫᱚᱨᱠᱟᱨᱚᱜ ᱠᱟᱱᱟ᱾ ᱟᱪᱪᱷᱟ ᱱᱮᱛᱟ ᱱᱟᱦᱤ ᱪᱟᱦᱤᱭᱮ, ᱦᱟᱢᱠᱳ 400 ᱯᱟᱨ ᱪᱟᱦᱤᱭᱮ, ᱟᱨ ᱠᱩᱪ ᱱᱟᱦᱤ ᱪᱟᱦᱤᱭᱮ᱾ ᱟᱨ ᱜᱟᱛᱮ ᱠᱚ, ᱱᱚᱰᱮ ᱫᱚ ᱦᱟᱸᱜ ᱵᱷᱟᱨᱚᱛ ᱡᱚᱱᱚᱛᱟ ᱯᱟᱨᱴᱤ ᱠᱷᱚᱱ ᱫᱚ ᱵᱟᱭ ᱛᱤᱸᱜᱩ ᱠᱟᱱᱟ ᱜᱤᱨᱤᱰᱤ ᱞᱳᱠᱥᱚᱵᱷᱟ ᱪᱷᱮᱛᱨᱚ ᱠᱷᱚᱱ ᱫᱚ, ᱢᱮᱱᱠᱷᱟᱱ ᱠᱮᱞᱟ ᱪᱷᱟᱯ ᱨᱮ, ᱢᱟᱱᱮ ᱠᱟᱭᱨᱟ ᱪᱷᱟᱯ ᱨᱮ, ᱡᱟᱦᱟᱸ ᱫᱚ ᱟᱡᱥᱩ ᱯᱟᱨᱴᱤ ᱠᱷᱚᱱ ᱱᱚᱰᱮ ᱠᱷᱚᱱ ᱫᱚᱭ ᱛᱤᱸᱜᱩ ᱟᱠᱟᱱᱟ᱾ ᱟᱠᱚ ᱜᱚᱴᱵᱚᱱᱫᱷᱚᱱ ᱠᱟᱱ ᱛᱟᱠᱚᱣᱟ ᱵᱷᱟᱨᱚᱛ ᱡᱚᱱᱚᱛᱟ ᱯᱟᱨᱴᱤ ᱟᱨ ᱟᱡᱥᱩ ᱯᱟᱨᱴᱤᱭᱟᱜ᱾ ᱛᱚ ᱚᱱᱟ ᱨᱮᱦᱚᱸ ᱩᱱᱤ ᱢᱮᱱ ᱠᱮᱜᱼᱟ ᱡᱮ ᱟᱞᱮ ᱫᱚ ᱚᱱᱟ ᱫᱚ ᱵᱟᱞᱮ ᱫᱚᱨᱠᱟᱨᱚᱜ ᱠᱟᱱᱟ, ᱡᱮ ᱢᱳᱫᱤᱭ ᱧᱟᱢᱟ ᱛᱚ ᱵᱷᱳᱴ, ᱠᱮᱞᱟ ᱪᱷᱟᱯ ᱨᱮᱞᱮ ᱮᱢᱟ ᱛᱚ ᱢᱳᱫᱤᱭ ᱧᱟᱢᱟ, ᱪᱮᱫ ᱟᱫᱚ ᱚᱱᱟ ᱫᱚ ᱪᱮᱫ ᱫᱚᱨᱠᱟᱨᱚᱜ ᱠᱟᱱᱟ ᱡᱮ ᱥᱤᱵᱩ ᱪᱳᱫᱷᱩᱨᱤ ᱪᱮᱫ ᱞᱮᱠᱟᱱᱟᱭ ᱵᱟᱭ ᱪᱤᱠᱟᱱᱟ? ᱛᱚ ᱟᱞᱮ ᱫᱚ 400 ᱯᱟᱨ ᱫᱚᱨᱠᱟᱨ ᱟᱞᱮ ᱠᱟᱱᱟ᱾ ᱢᱳᱫᱤ ᱡᱮᱢᱚᱱ ᱦᱟᱸᱰᱮ 400 ᱯᱟᱨᱮ ᱟᱹᱜᱩᱭ, ᱥᱤᱴ 400 ᱠᱷᱚᱱ ᱡᱟᱹᱥᱛᱤ ᱟᱹᱜᱩᱭ, ᱟᱨ ᱩᱱᱤ 400 ᱠᱷᱚᱱ ᱡᱟᱹᱥᱛᱤ ᱥᱤᱴᱮ ᱟᱹᱜᱩ ᱞᱮᱠᱷᱟᱱ ᱪᱮᱫ ᱪᱤᱠᱟᱹᱜᱼᱟ? ᱚᱸᱰᱮ ᱩᱱᱤ ᱱᱚᱣᱟ ᱵᱷᱟᱨᱚᱛ ᱫᱤᱥᱚᱢᱮ ᱠᱮᱴᱮᱡ ᱫᱟᱲᱮᱭᱟᱜᱼᱟ᱾ ᱱᱤᱭᱟᱹ ᱫᱷᱟᱣ ᱟᱵᱚ ᱵᱚᱦᱩᱢᱚᱛ ᱵᱚ ᱮᱢᱟᱫᱮ ᱛᱟᱦᱮᱸᱫ, ᱚᱱᱟᱛᱮ ᱟᱹᱰᱤᱜᱟᱱᱮ ᱠᱟᱹᱢᱤ ᱞᱮᱜᱼᱟ, ᱟᱨᱦᱚᱸ ᱟᱹᱰᱤᱜᱟᱱᱮ ᱠᱟᱹᱢᱤᱭᱟ, ᱱᱚᱣᱟ ᱠᱟᱛᱷᱟᱭ ᱢᱮᱱ ᱠᱮᱜᱼᱟ᱾ ᱛᱚᱵᱮ ᱱᱚᱣᱟ ᱵᱷᱤᱰᱤᱭᱳ ᱵᱮᱱᱟᱣ ᱨᱮᱱᱟᱜ ᱟᱥᱚᱞ ᱠᱟᱛᱷᱟ ᱫᱚ ᱱᱚᱣᱟ ᱠᱟᱱᱟ ᱡᱮ ᱩᱱᱤ ᱡᱮᱢᱚᱱᱮ ᱢᱮᱱᱮᱜᱼᱟ, "ᱟᱪᱪᱷᱮ ᱱᱮᱛᱟ ᱱᱟᱦᱤ ᱪᱟᱦᱤᱭᱮ ᱦᱟᱢᱠᱳ, 400 ᱯᱟᱨ ᱪᱟᱦᱤᱭᱮ᱾" ᱛᱚᱵᱮ ᱱᱚᱜᱼᱚ ᱱᱚᱝᱠᱟ ᱱᱤᱛᱚᱜ ᱱᱚᱣᱟ ᱦᱩᱭ ᱠᱟᱱᱟ ᱡᱮ ᱱᱤᱛᱚᱜ ᱡᱮ ᱱᱩᱭ ᱡᱟᱦᱟᱸᱭ ᱱᱚᱨᱮᱱᱫᱨᱚ ᱢᱳᱫᱤ ᱢᱮᱱᱟᱭᱟ, ᱱᱩᱭ ᱪᱮᱛᱟᱱ ᱨᱮ ᱱᱩᱱᱟᱹᱜ ᱢᱟᱱᱮ ᱵᱟᱹᱲᱛᱤ ᱯᱟᱹᱛᱭᱟᱹᱣ ᱦᱚᱲᱟᱜ ᱥᱟᱨᱥᱟᱣ ᱠᱟᱱᱟ, ᱦᱚᱲᱟᱜ ᱥᱮ ᱫᱤᱠᱩ ᱠᱚᱣᱟᱜ, ᱢᱟᱱᱮ ᱡᱟᱹᱥᱛᱤ ᱠᱟᱭ ᱫᱚ ᱫᱤᱠᱩ ᱠᱚᱣᱟᱜ, ᱡᱮ ᱵᱟᱠᱚ ᱧᱮᱞᱮᱜᱼᱟ ᱱᱤᱛ ᱫᱚ ᱚᱠᱚᱭ ᱱᱮᱛᱟ ᱱᱚᱰᱮ ᱛᱤᱸᱜᱩ ᱟᱠᱟᱱᱟ, ᱱᱚᱰᱮ ᱟᱞᱮ ᱞᱟᱹᱜᱤᱫ ᱮ ᱱᱚᱰᱮ ᱵᱤᱠᱟᱥ ᱫᱟᱲᱮᱭᱟᱜᱼᱟ ᱥᱮ ᱵᱟᱭ ᱵᱤᱠᱟᱥ ᱫᱟᱲᱮᱭᱟᱜᱼᱟ, ᱪᱮᱫ ᱠᱚᱭ ᱮᱢᱟ ᱞᱮᱭᱟ ᱥᱮ ᱵᱟᱭ ᱮᱢᱟ ᱞᱮᱭᱟ, ᱚᱱᱟ ᱠᱚᱫᱚ ᱪᱮᱫ ᱜᱮ ᱵᱟᱠᱚ ᱧᱮᱞᱮᱜᱼᱟ᱾ ᱥᱤᱫᱷᱟᱹ ᱩᱱᱠᱩ ᱫᱚᱠᱚ ᱧᱮᱞᱮᱜᱼᱟ ᱡᱮ ᱱᱚᱣᱟ ᱵᱷᱳᱴ ᱫᱚ ᱱᱚᱨᱮᱱᱫᱨᱚ ᱢᱳᱫᱤ ᱴᱷᱮᱱ ᱪᱟᱞᱟᱜ ᱠᱟᱱᱟ, ᱩᱱᱤ ᱯᱨᱚᱫᱷᱟᱱ ᱢᱚᱱᱛᱨᱤ ᱵᱮᱱᱟᱜᱼᱟ᱾ ᱛᱚᱵᱮ ᱱᱚᱜᱼᱚ ᱱᱚᱝᱠᱟᱱ ᱚᱵᱚᱥᱛᱷᱟ ᱱᱤᱛ ᱦᱮᱡ ᱟᱠᱟᱱᱟ᱾ ᱛᱚᱵᱮ ᱱᱚᱣᱟ ᱞᱟᱹᱜᱤᱫ ᱫᱚ ᱟᱵᱚ ᱫᱚ ᱡᱟᱜᱽᱨᱩᱠᱛᱟ ᱯᱟᱥᱱᱟᱣ ᱦᱩᱭᱩᱜ ᱛᱟᱵᱚᱱᱟ, ᱮᱵᱷᱮᱱᱚᱜ ᱦᱩᱭᱩᱜ ᱛᱟᱵᱚᱱᱟ, ᱟᱨ ᱦᱚᱲ ᱠᱚ ᱮᱵᱷᱮᱱ ᱠᱚ ᱦᱩᱭᱩᱜ ᱛᱟᱵᱚᱱᱟ᱾ ᱟᱨ ᱠᱷᱟᱡ ᱢᱤᱫ ᱫᱤᱱ ᱱᱚᱝᱠᱟ ᱦᱩᱭᱩᱜᱼᱟ ᱡᱮ ᱟᱵᱚ ᱢᱳᱫᱤ ᱧᱩᱛᱩᱢ ᱛᱮᱜᱮ ᱵᱷᱳᱴ ᱵᱚᱱ ᱮᱢᱟ, ᱢᱳᱫᱤ ᱧᱩᱛᱩᱢ ᱛᱮᱜᱮ ᱵᱷᱳᱴ ᱵᱚᱱ ᱮᱢᱟ, ᱟᱨ ᱱᱚᱰᱮ ᱡᱟᱦᱟᱸᱭ ᱟᱵᱚ ᱵᱚᱱ ᱛᱤᱸᱜᱩᱭᱮᱫ ᱠᱚᱣᱟ, ᱩᱱᱠᱩ ᱫᱚ ᱦᱟᱸᱜ ᱦᱟᱸᱰᱮ ᱫᱤᱞᱞᱤ ᱠᱷᱚᱱᱟᱜ ᱫᱚ ᱟᱵᱚ ᱫᱚ ᱪᱮᱫ ᱦᱚᱸ ᱵᱟᱠᱚ ᱟᱹᱜᱩ ᱟᱵᱚᱱᱟ, ᱟᱨ ᱟᱵᱚ ᱞᱟᱹᱜᱤᱫ ᱫᱚ ᱚᱸᱰᱮ ᱪᱮᱫ ᱦᱚᱸ ᱵᱟᱠᱚ ᱠᱚᱭ ᱡᱚᱝᱟ᱾ ᱩᱱᱤ ᱢᱳᱫᱤ ᱡᱟᱦᱟᱸᱭ ᱢᱮᱱᱟ, ᱚᱱᱟᱜᱮᱭ ᱠᱟᱹᱢᱤᱭᱟ᱾ ᱪᱮᱫᱟᱜ ᱥᱮ ᱟᱵᱚ ᱢᱳᱫᱤ ᱧᱩᱛᱩᱢ ᱛᱮ ᱵᱷᱳᱴ ᱵᱚᱱ ᱮᱢ ᱠᱟᱜ ᱠᱷᱟᱡ ᱫᱚ ᱚᱸᱰᱮ ᱢᱳᱫᱤ ᱡᱟᱦᱟᱸᱭ ᱢᱮᱱᱟ, ᱚᱱᱟᱜᱮᱭ ᱠᱟᱹᱢᱤᱭᱟ᱾ ᱟᱨ ᱱᱩᱭ ᱟᱵᱚᱨᱮᱱ ᱱᱩᱭ ᱱᱚᱰᱮᱱᱤᱡ ᱠᱟᱱᱟᱭ, ᱩᱱᱤ ᱫᱚ ᱵᱟᱭ ᱠᱟᱹᱢᱤ ᱨᱮᱦᱚᱸ ᱴᱷᱤᱠ ᱜᱮᱭᱟ᱾ ᱪᱮᱫᱟᱜ ᱥᱮ ᱧᱮᱞᱚᱜᱚᱜ ᱠᱟᱱᱟ ᱥᱮ ᱩᱱᱤ ᱢᱮᱱᱮᱜᱼᱟ ᱡᱮ ᱟᱞᱮ ᱫᱚ ᱱᱚᱰᱮ ᱠᱚ ᱠᱟᱹᱢᱤᱭᱮᱫ ᱪᱟᱦᱮ ᱵᱟᱠᱚ ᱠᱟᱹᱢᱤᱭᱮᱫ, ᱚᱱᱟ ᱫᱚ ᱵᱟᱞᱮ ᱧᱮᱞᱮᱫ ᱛᱟᱠᱚᱣᱟ᱾ ᱟᱞᱮ ᱫᱚ ᱠᱷᱟᱹᱞᱤ ᱞᱮ ᱧᱮᱞᱮᱜᱼᱟ ᱡᱮ ᱢᱳᱫᱤ ᱪᱮᱛᱟᱱ ᱨᱮ ᱢᱮᱱᱟᱭᱟ ᱥᱮ ᱵᱟᱝ᱾ ᱢᱳᱫᱤ ᱡᱩᱫᱤ ᱪᱮᱛᱟᱱ ᱨᱮ ᱢᱮᱱᱟᱭᱟ, ᱛᱚ ᱱᱩᱭ ᱡᱩᱫᱤ ᱱᱚᱰᱮ ᱡᱩᱫᱤ ᱫᱟᱬᱟ ᱵᱟᱲᱟᱭ ᱠᱟᱱ ᱨᱮᱦᱚᱸ ᱴᱷᱤᱠ ᱜᱮᱭᱟ᱾ ᱠᱷᱟᱹᱞᱤ ᱱᱟᱥᱮᱱᱟᱜ ᱞᱮ ᱨᱚᱲ ᱵᱟᱲᱟᱭᱟ, ᱟᱨᱦᱚᱸ ᱵᱷᱳᱴ ᱦᱮᱡ ᱞᱮᱱᱠᱷᱟᱱ ᱫᱚ ᱱᱚᱨᱮᱱᱫᱨᱚ ᱢᱳᱫᱤ ᱜᱮᱞᱮ ᱮᱢᱟᱭᱟ, ᱵᱷᱟᱨᱚᱛᱤᱭᱚ ᱡᱚᱱᱚᱛᱟ ᱯᱟᱨᱴᱤ ᱜᱮᱞᱮ ᱮᱢᱟᱭᱟ᱾ ᱛᱚ ᱱᱚᱜᱼᱚ ᱱᱤᱭᱟᱹ ᱟᱹᱰᱤ ᱵᱟᱹᱲᱤᱡ ᱱᱮᱨᱮᱴᱤᱵᱷ ᱥᱮ ᱟᱹᱰᱤ ᱵᱟᱹᱲᱤᱡ ᱱᱚᱣᱟ ᱫᱷᱟᱨᱱᱟ ᱥᱮ ᱟᱹᱰᱤ ᱵᱟᱹᱲᱤᱡ ᱱᱚᱣᱟ ᱦᱩᱫᱤᱥ ᱱᱤᱛᱚᱜ ᱱᱚᱣᱟ ᱵᱷᱟᱨᱚᱛ ᱫᱤᱥᱚᱢ ᱨᱮᱱ ᱢᱟᱹᱱᱢᱤ ᱴᱷᱮᱱ ᱡᱟᱱᱟᱢᱚᱜ ᱠᱟᱱᱟ, ᱡᱮ ᱱᱚᱰᱮ ᱡᱟᱦᱟᱸᱭ ᱠᱚ ᱛᱤᱸᱜᱩᱱ ᱠᱟᱱᱟ ᱩᱱᱠᱩ ᱫᱚ ᱵᱟᱠᱚ ᱧᱮᱞᱮᱫ ᱠᱚᱣᱟ᱾ ᱠᱷᱟᱹᱞᱤ ᱠᱚ ᱪᱚᱴ ᱨᱮᱠᱚ ᱧᱮᱞᱮᱫ ᱠᱚᱣᱟ, ᱪᱚᱴ ᱨᱮ ᱧᱮᱞ ᱠᱟᱛᱮ ᱵᱷᱳᱴ ᱠᱚ ᱮᱢᱮᱫᱼᱟ᱾ ᱛᱚ ᱚᱱᱟᱛᱮ ᱢᱤᱫᱴᱮᱱ ᱫᱚ ᱴᱷᱤᱠᱟᱹᱱ ᱜᱮᱭᱟ, ᱡᱩᱫᱤ ᱚᱸᱰᱮ ᱪᱚᱴ ᱞᱮᱵᱮᱞ ᱨᱮ ᱡᱩᱫᱤ ᱩᱱᱤ ᱵᱮᱥᱮ ᱠᱟᱹᱢᱤᱭᱟ ᱟᱨ ᱩᱱᱤ ᱡᱩᱫᱤ ᱱᱩᱠᱩ ᱡᱩᱫᱤ ᱵᱮᱥᱮ ᱠᱟᱹᱢᱤ ᱦᱚᱪᱚ ᱠᱚᱣᱟ, ᱚᱱᱟ ᱦᱤᱥᱟᱹᱵ ᱛᱮᱫᱚ ᱴᱷᱤᱠ ᱜᱮᱭᱟ᱾ ᱟᱨ ᱡᱩᱫᱤ ᱩᱱᱤ ᱪᱚᱴ ᱨᱮ ᱡᱩᱫᱤ ᱵᱟᱹᱲᱤᱡ ᱮ ᱠᱟᱹᱢᱤᱭᱟ, ᱛᱚᱵᱮ ᱦᱟᱸᱜ ᱟᱹᱰᱤ ᱵᱟᱹᱲᱤᱡ ᱜᱮᱭᱟ᱾ ᱪᱮᱫᱟᱜ ᱥᱮ ᱩᱱᱤ ᱚᱸᱰᱮ ᱵᱟᱹᱲᱤᱡ ᱮ ᱠᱟᱹᱢᱤᱭᱟ ᱟᱨ ᱟᱵᱚ ᱩᱱᱤ ᱧᱩᱛᱩᱢ ᱛᱮ ᱦᱟᱸᱜ ᱵᱷᱳᱴ ᱵᱚᱱ ᱮᱢᱟ, ᱚᱱᱟ ᱪᱮᱫ ᱦᱚᱸ ᱵᱟᱵᱚᱱ, ᱱᱩᱠᱩ ᱫᱚ ᱵᱟᱵᱚᱱ ᱯᱤᱪᱷᱟ ᱠᱚᱣᱟ᱾ ᱟᱨ ᱱᱚᱝᱠᱟ ᱦᱚᱸ ᱦᱩᱭ ᱫᱟᱲᱮᱭᱟᱜᱼᱟ ᱡᱮ ᱩᱱᱤ ᱧᱩᱛᱩᱢ ᱛᱮ, ᱩᱱᱤ ᱚᱸᱰᱮ ᱡᱩᱫᱤ ᱢᱚᱡᱽ ᱨᱮᱦᱚᱸ, ᱩᱱᱤ ᱧᱩᱛᱩᱢ ᱛᱮ ᱱᱚᱰᱮ ᱫᱚᱢᱮ ᱜᱷᱚᱴᱟᱞᱟᱭᱟ, ᱫᱚᱢᱮ ᱯᱩᱭᱥᱟᱹ ᱡᱚᱢᱟ, ᱟᱨ ᱟᱵᱚ ᱪᱮᱫ ᱦᱚᱸ ᱵᱟᱵᱚᱱ ᱢᱮᱛᱟᱭᱟ᱾ ᱟᱨ ᱮᱠᱮᱱ ᱱᱚᱣᱟ ᱫᱚ ᱦᱟᱸᱜ ᱵᱷᱟᱨᱚᱛᱤᱭᱚ ᱡᱚᱱᱚᱛᱟ ᱯᱟᱨᱴᱤ ᱞᱟᱹᱜᱤᱫ ᱫᱚ ᱵᱟᱹᱧ ᱢᱮᱱᱫᱟ, ᱵᱤᱡᱮᱯᱤ ᱯᱟᱨᱴᱤ ᱞᱟᱹᱜᱤᱫ ᱫᱚ ᱵᱟᱹᱧ ᱢᱮᱱᱫᱟ, ᱮᱴᱟᱜ ᱯᱟᱨᱴᱤ ᱞᱟᱹᱜᱤᱫ ᱦᱚᱸᱧ ᱢᱮᱱᱮᱫᱼᱟ᱾ ᱱᱚᱛᱮ ᱡᱷᱟᱲᱠᱷᱚᱸᱰ ᱢᱩᱠᱛᱤ ᱢᱳᱨᱪᱟ ᱨᱮᱦᱚᱸ ᱱᱚᱝᱠᱟ ᱜᱮ ᱢᱮᱱᱟᱜᱼᱟ ᱡᱮ ᱱᱚᱰᱮ ᱡᱟᱦᱟᱸᱭ ᱠᱚ ᱛᱤᱸᱜᱩᱜ ᱠᱟᱱᱟ, ᱩᱱᱠᱩ ᱫᱚ ᱦᱟᱸᱜ ᱡᱟᱹᱥᱛᱤ ᱵᱟᱠᱚ ᱧᱮᱞᱮᱫ ᱠᱚᱣᱟ᱾ ᱟᱨ ᱢᱮᱱᱠᱷᱟᱱ ᱤᱧ ᱫᱚ ᱱᱚᱣᱟᱧ ᱢᱮᱱᱟ ᱡᱮ ᱱᱚᱰᱮ ᱡᱟᱦᱟᱸᱭ ᱠᱚ ᱛᱤᱸᱜᱩᱜ ᱠᱟᱱᱟ, ᱩᱱᱠᱩ ᱦᱚᱸ ᱧᱮᱞ ᱞᱟᱹᱠᱛᱤ ᱠᱟᱱᱟ ᱡᱮ ᱩᱱᱤ ᱴᱷᱮᱱ ᱪᱮᱫ ᱮᱵᱤᱞᱤᱴᱤ ᱢᱮᱱᱟᱜᱼᱟ, ᱩᱱᱤ ᱞᱟᱦᱟᱱᱛᱤ ᱫᱟᱲᱮᱭᱟᱜᱼᱟ ᱥᱮ ᱵᱟᱭ ᱞᱟᱦᱟᱱᱛᱤ ᱫᱟᱲᱮᱭᱟᱜᱼᱟ, ᱪᱮᱫ ᱠᱚᱭ ᱪᱤᱠᱟᱹ ᱫᱟᱲᱮᱭᱟᱜᱼᱟ, ᱚᱱᱟ ᱞᱮᱠᱟᱛᱮ ᱵᱷᱳᱴ ᱮᱢᱚᱜ ᱪᱟᱹᱭ᱾ ᱟᱨ ᱵᱟᱝᱠᱷᱟᱱ ᱫᱚ ᱪᱮᱫ ᱪᱤᱠᱟᱹᱜᱼᱟ, ᱱᱤᱛ ᱡᱩᱫᱤ ᱟᱵᱚ ᱦᱟᱸᱰᱮ ᱪᱮᱛᱟᱱ ᱨᱮᱜᱮ ᱵᱚᱱ ᱧᱮᱞ ᱠᱚᱣᱟ, ᱪᱮᱛᱟᱱ ᱨᱮᱜᱮ ᱵᱚᱱ ᱧᱮᱞ ᱠᱚᱣᱟ, ᱛᱚᱵᱮ ᱦᱟᱸᱜ ᱟᱹᱰᱤ ᱵᱟᱹᱲᱤᱡ ᱚᱵᱚᱥᱛᱷᱟ ᱱᱚᱝᱠᱟ ᱦᱮᱡ ᱫᱟᱲᱮᱭᱟᱜᱼᱟ᱾ ᱪᱮᱫᱟᱜ ᱥᱮ ᱢᱚᱡᱽ ᱱᱮᱛᱟ ᱢᱟ ᱦᱟᱸᱜ ᱡᱟᱦᱟᱸᱭ ᱡᱷᱟᱲᱠᱷᱚᱸᱰ ᱞᱟᱹᱜᱤᱫ ᱠᱚ ᱞᱟᱹᱲᱦᱟᱹᱭ ᱠᱟᱱᱟ ᱥᱮ ᱡᱟᱦᱟᱸ ᱟᱯᱱᱟᱨ ᱟᱯᱱᱟᱨ ᱯᱚᱱᱚᱛ ᱞᱟᱹᱜᱤᱫ ᱠᱚ ᱞᱟᱹᱲᱦᱟᱹᱭ ᱠᱟᱱᱟ ᱥᱮ ᱦᱚᱲ ᱠᱚᱣᱟᱜ ᱦᱚᱠ ᱟᱹᱭᱫᱟᱹᱨ ᱞᱟᱹᱜᱤᱫ ᱠᱚ ᱞᱟᱹᱲᱦᱟᱹᱭ ᱠᱟᱱᱟ, ᱩᱱᱠᱩ ᱢᱟ ᱦᱟᱸᱜ ᱵᱮᱥ ᱵᱮᱥ ᱯᱟᱨᱴᱤ ᱠᱷᱚᱱ ᱢᱟ ᱪᱟᱱᱥ ᱜᱮ ᱵᱟᱠᱚ ᱮᱢᱟ ᱠᱚᱣᱟ᱾ ᱛᱚ ᱱᱚᱝᱠᱟ ᱪᱤᱠᱟᱹᱜᱼᱟ, ᱱᱚᱝᱠᱟ ᱦᱩᱭᱩᱜᱼᱟ ᱡᱮ ᱩᱱᱠᱩ ᱵᱮᱥ ᱱᱮᱛᱟ ᱫᱚ ᱦᱟᱸᱜ ᱡᱤᱛᱠᱟᱹᱨ ᱜᱮ ᱵᱟᱠᱚ ᱡᱤᱛᱠᱟᱹᱨ ᱫᱟᱲᱮᱭᱟᱜᱼᱟ᱾ ᱪᱮᱫᱟᱜ ᱥᱮ ᱩᱱᱠᱩ ᱢᱟ ᱵᱷᱟᱨᱚᱛ ᱡᱚᱱᱚᱛᱟ ᱯᱟᱨᱴᱤ ᱠᱷᱚᱱ ᱠᱚ ᱛᱤᱸᱜᱩᱱᱟ, ᱡᱷᱟᱲᱠᱷᱚᱸᱰ ᱢᱩᱠᱛᱤ ᱢᱳᱨᱪᱟ ᱠᱷᱚᱱ ᱠᱚ ᱛᱤᱸᱜᱩᱱᱟ, ᱠᱚᱝᱜᱨᱮᱥ ᱠᱷᱚᱱ ᱠᱚ ᱛᱤᱸᱜᱩᱱᱟ, ᱛᱚᱵᱮ ᱜᱮ ᱦᱟᱸᱜ ᱡᱟᱦᱟᱸᱭ ᱠᱚ ᱡᱤᱛᱠᱟᱹᱨᱚᱜᱼᱟ᱾ ᱟᱨ ᱚᱱᱟ ᱠᱷᱚᱱ ᱢᱟ ᱩᱱᱠᱩ ᱢᱟ ᱴᱤᱠᱤᱴ ᱵᱟᱠᱚ ᱮᱢᱟ ᱠᱚ᱾ ᱪᱮᱫᱟᱜ ᱥᱮ ᱟᱵᱚ ᱵᱚᱱ ᱧᱮᱞ ᱟᱠᱟᱫᱼᱟ ᱡᱮ ᱵᱮᱥ ᱵᱮᱥ ᱯᱟᱨᱴᱤ ᱠᱷᱚᱱᱟᱜ ᱫᱚ, ᱢᱟᱱᱮ ᱥᱮᱬᱟ ᱥᱮᱬᱟ ᱯᱟᱨᱴᱤ ᱠᱷᱚᱱᱟᱜ ᱫᱚ ᱩᱱᱠᱩ ᱵᱮᱥ ᱱᱮᱛᱟ ᱫᱚ ᱵᱟᱠᱚ ᱮᱢᱟ ᱠᱚᱣᱟ᱾ ᱛᱚ ᱱᱚᱝᱠᱟᱛᱮ ᱪᱤᱠᱟᱹᱜᱼᱟ ᱡᱮ ᱟᱵᱚ ᱵᱷᱟᱨᱚᱛ ᱫᱤᱥᱚᱢ ᱨᱮ ᱵᱟᱹᱲᱤᱡ ᱱᱮᱛᱟ ᱜᱮ ᱡᱟᱹᱥᱛᱤ ᱠᱚ ᱵᱮᱱᱟᱜᱼᱟ, ᱢᱚᱡᱽ ᱱᱮᱛᱟ ᱫᱚ ᱨᱚᱲ ᱛᱮᱜᱮ ᱠᱚ ᱛᱟᱦᱮᱱᱟ ᱱᱚᱰᱮ, ᱟᱨ ᱚᱸᱰᱮ ᱵᱤᱫᱷᱟᱱ ᱥᱚᱵᱷᱟ ᱥᱮ ᱞᱳᱠᱥᱚᱵᱷᱟ ᱚᱸᱰᱮ ᱵᱟᱠᱚ ᱥᱮᱴᱮᱨ ᱫᱟᱲᱮᱭᱟᱜᱼᱟ ᱟᱨ ᱟᱵᱚ ᱞᱟᱹᱜᱤᱫ ᱵᱮᱥ ᱵᱟᱠᱚ ᱠᱟᱹᱢᱤ ᱫᱟᱲᱮᱭᱟᱜᱼᱟ᱾ ᱛᱚ ᱚᱱᱟ ᱤᱭᱟᱹᱛᱮ ᱤᱧ ᱫᱚ ᱱᱚᱣᱟ ᱜᱤᱧ ᱢᱮᱱᱟ ᱡᱮ ᱫᱮ ᱟᱵᱚ ᱡᱚᱛᱚ ᱵᱚᱱ ᱮᱵᱷᱮᱱᱚᱜᱼᱟ ᱟᱨ ᱦᱚᱲ ᱦᱚᱸᱵᱚᱱ ᱮᱵᱷᱮᱱ ᱠᱚᱣᱟ ᱡᱮ ᱡᱟᱦᱟᱸᱭ ᱵᱮᱥ ᱱᱮᱛᱟ ᱡᱩᱫᱤ ᱱᱚᱰᱮ ᱠᱚ ᱛᱤᱸᱜᱩ ᱟᱠᱟᱱᱟ, ᱛᱚ ᱩᱱᱠᱩ ᱵᱚᱱ ᱡᱤᱛᱠᱟᱹᱨ ᱠᱚᱢᱟ, ᱩᱱᱠᱩ ᱵᱚᱱ ᱢᱮᱛᱟ ᱠᱚᱢᱟ᱾ ᱟᱨ ᱮᱠᱮᱱ ᱟᱵᱚ ᱫᱚ ᱵᱟᱝ, ᱤᱧ ᱫᱚ ᱱᱚᱣᱟ ᱫᱚ ᱡᱚᱛᱚ ᱦᱚᱲ ᱞᱟᱹᱜᱤᱫ ᱤᱧ ᱢᱮᱱᱮᱫᱼᱟ, ᱫᱤᱠᱩ ᱠᱚ ᱞᱟᱹᱜᱤᱫ ᱦᱚᱸᱧ ᱢᱮᱱᱮᱫᱼᱟ, ᱥᱟᱱᱟᱢ ᱡᱟᱹᱛ ᱞᱟᱹᱜᱤᱫ ᱜᱤᱧ ᱢᱮᱱᱮᱫᱼᱟ ᱡᱮ ᱟᱵᱚ ᱮᱵᱷᱮᱱᱚᱜ ᱦᱩᱭᱩᱜ ᱛᱟᱵᱚᱱᱟ᱾ ᱡᱚᱛᱚ ᱜᱮ ᱮᱵᱷᱮᱱ ᱠᱚ ᱦᱩᱭᱩᱜ ᱛᱟᱵᱚᱱᱟ ᱡᱮ ᱡᱟᱦᱟᱸᱭ ᱵᱮᱥ ᱱᱮᱛᱟ ᱱᱚᱰᱮ ᱛᱤᱸᱜᱩ ᱟᱠᱟᱱ ᱠᱷᱟᱡ ᱩᱱᱤ ᱜᱮ ᱵᱷᱳᱴ ᱵᱚᱱ ᱮᱢᱟᱭ ᱢᱟ᱾ ᱡᱮᱢᱚᱱ ᱱᱚᱰᱮ ᱡᱟᱭᱨᱟᱢ ᱢᱟᱦᱟᱛᱚ, ᱥᱟᱱᱟᱢ ᱜᱮ ᱢᱟᱦᱟᱛᱚ ᱠᱟᱱ ᱜᱮᱭᱟ ᱠᱚ, ᱢᱮᱱᱠᱷᱟᱱ ᱚᱱᱟ ᱠᱷᱚᱱ ᱥᱟᱱᱟᱢ ᱠᱷᱚᱱ ᱢᱚᱡᱽ ᱫᱚ ᱡᱟᱭᱨᱟᱢ ᱢᱟᱦᱟᱛᱚ ᱜᱮ ᱛᱟᱦᱮᱸ ᱠᱟᱱᱟ, ᱪᱮᱫᱟᱜ ᱥᱮ ᱩᱱᱤ ᱫᱚ ᱦᱚᱲᱟᱜ ᱦᱚᱠ ᱟᱹᱭᱫᱟᱹᱨ ᱞᱟᱹᱜᱤᱫ ᱟᱹᱰᱤ ᱡᱟᱹᱥᱛᱤᱭ ᱠᱟᱛᱷᱟᱭᱮᱜᱼᱟ᱾ ᱟᱨ ᱟᱥᱚᱠᱟᱭᱛᱮ ᱡᱷᱟᱲᱠᱷᱚᱸᱰ ᱨᱮᱱ ᱦᱚᱲ ᱞᱟᱹᱜᱤᱫ ᱛᱮ, ᱡᱷᱟᱲᱠᱷᱚᱸᱰ ᱨᱮᱱ ᱢᱟᱹᱱᱢᱤ ᱞᱟᱹᱜᱤᱫ ᱛᱮ ᱟᱹᱰᱤ ᱡᱟᱹᱥᱛᱤ ᱱᱚᱰᱮ ᱞᱟᱹᱲᱦᱟᱹᱭ ᱠᱟᱱᱟ, ᱩᱱᱠᱩ ᱦᱚᱠ ᱟᱹᱭᱫᱟᱹᱨᱮ ᱧᱟᱢ ᱦᱚᱪᱚᱭᱮᱫ ᱠᱚᱣᱟ᱾ ᱛᱚ ᱚᱱᱟ ᱞᱮᱠᱟᱛᱮ ᱡᱩᱫᱤ ᱢᱟᱦᱟᱛᱚ ᱜᱮ ᱚᱸᱰᱮ ᱵᱷᱳᱴ ᱵᱚᱱ ᱮᱢᱟ ᱠᱚ ᱠᱟᱱᱟ, ᱛᱚᱵᱮ ᱡᱟᱭᱨᱟᱢ ᱢᱟᱦᱟᱛᱚ ᱜᱮ ᱵᱷᱳᱴ ᱵᱚᱱ ᱮᱢᱟᱭ ᱠᱷᱟᱱ ᱟᱹᱰᱤ ᱱᱟᱯᱟᱭ ᱠᱚᱜᱼᱟ᱾ ᱢᱮᱱᱠᱷᱟᱱ ᱩᱱᱤ ᱡᱟᱦᱟᱸᱭ ᱦᱟᱹᱠᱩ ᱫᱚᱠᱟᱱ ᱨᱮ ᱩᱱᱤ ᱛᱟᱦᱮᱸ ᱠᱟᱱᱟ ᱡᱮ ᱟᱞᱮ ᱫᱚ ᱱᱮᱛᱟ ᱫᱚ ᱵᱟᱞᱮ ᱧᱮᱞ ᱠᱚᱣᱟ, ᱟᱞᱮ ᱫᱚ 400 ᱯᱟᱨ ᱞᱮ ᱧᱮᱞᱟ, ᱦᱟᱹᱱᱤ ᱱᱚᱨᱮᱱᱫᱨᱚ ᱢᱳᱫᱤ ᱞᱮ ᱧᱮᱞᱮᱭᱟ, ᱩᱱᱤ ᱧᱩᱛᱩᱢ ᱛᱮ ᱵᱷᱳᱴ ᱞᱮ ᱮᱢ ᱠᱮᱜᱼᱟ᱾ ᱱᱚᱰᱮ ᱢᱚᱡᱽ ᱱᱮᱛᱟ ᱫᱚ ᱟᱞᱮ ᱫᱚ ᱵᱟᱝ ᱫᱚᱨᱠᱟᱨ ᱞᱮ ᱠᱟᱱᱟ, ᱟᱞᱮ ᱫᱚ 400 ᱯᱟᱨ ᱫᱚᱨᱠᱟᱨ ᱞᱮ ᱠᱟᱱᱟ᱾ ᱛᱚ ᱱᱚᱝᱠᱟ ᱵᱚᱱ ᱦᱩᱫᱤᱥ ᱞᱮᱠᱷᱟᱡ ᱟᱜᱟᱢ ᱫᱤᱱ ᱨᱮ ᱟᱵᱚ ᱵᱷᱟᱨᱚᱛ ᱫᱤᱥᱚᱢ ᱞᱟᱹᱜᱤᱫ ᱥᱮ ᱟᱵᱚ ᱢᱟᱹᱱᱢᱤ ᱞᱟᱹᱜᱤᱫ, ᱵᱷᱟᱨᱚᱛ ᱨᱮᱱ ᱢᱟᱹᱱᱢᱤ ᱞᱟᱹᱜᱤᱫ ᱟᱹᱰᱤ ᱵᱟᱹᱲᱤᱡ ᱜᱮ ᱦᱩᱭᱩᱜᱼᱟ᱾ ᱛᱚᱵᱮ ᱴᱷᱤᱠ ᱜᱮᱭᱟ, ᱱᱚᱣᱟ ᱜᱮ ᱛᱮᱦᱮᱧᱟᱜ ᱫᱤᱥ ᱦᱩᱫᱤᱥ ᱫᱚ ᱛᱟᱦᱮᱸ ᱠᱟᱱ ᱛᱟᱵᱚᱱᱟ᱾ ᱟᱨᱦᱚᱸ ᱪᱮᱫ ᱞᱮᱠᱟᱱᱟᱜ ᱵᱷᱤᱰᱤᱭᱳ ᱵᱮᱱᱟᱣ ᱞᱮᱠᱷᱟᱱ ᱥᱮ ᱪᱮᱫ ᱠᱚ ᱠᱟᱛᱷᱟ ᱫᱤᱥᱚᱢ ᱛᱟᱞᱟᱨᱮ ᱯᱟᱥᱱᱟᱣ ᱞᱮᱠᱷᱟᱱ ᱱᱟᱯᱟᱭᱚᱜᱼᱟ, ᱚᱱᱟ ᱠᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾